ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱥᱮᱛᱟᱜ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱟ ᱟᱞᱮᱭᱟᱜ ᱠᱷᱮᱛ ᱫᱚ ᱞᱟᱦᱟ ᱜᱮ ᱨᱚᱦᱚᱭ ᱛᱟᱦᱮᱸ ᱠᱟᱱᱟ᱾ ᱛᱚ ᱱᱚᱜᱼᱚᱭ ᱱᱟ ᱮᱠᱫᱚᱢ ᱵᱤᱨ ᱥᱩᱠᱨᱤ ᱦᱮᱡ ᱠᱟᱛᱮ ᱡᱚᱢ ᱠᱟᱛᱮ ᱠᱚ ᱟᱫᱷᱟᱣ ᱠᱟᱫᱟ ᱦᱩᱲᱩ, ᱱᱚᱰᱮ ᱯᱮ ᱧᱮᱞ ᱫᱟᱲᱮᱭᱟᱜ ᱛᱟᱵᱚᱱ ᱠᱟᱱᱟ᱾ ᱟᱨ ᱰᱷᱮᱨ ᱜᱮᱠᱚ ᱡᱚᱢ ᱟᱠᱟᱫ, ᱮᱠᱫᱚᱢ ᱥᱟᱸᱜᱮ ᱠᱷᱚᱱ ᱥᱟᱸᱜᱮ ᱠᱚ ᱡᱚᱢ ᱟᱠᱟᱫ᱾ ᱟᱨ ᱱᱚᱛᱮ ᱱᱚᱜᱼᱚᱭ ᱱᱟ ᱱᱚᱣᱟ ᱫᱚ ᱦᱟᱸᱜ ᱵᱤᱞᱤ ᱛᱟᱭᱱᱚᱢ ᱜᱮᱛᱮ ᱱᱚᱣᱟ ᱠᱚᱫᱚ ᱦᱟᱸᱜ ᱵᱟᱝ ᱠᱚ ᱡᱚᱢ ᱠᱟᱫᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱟᱞᱮᱭᱟᱜ ᱜᱮ ᱱᱚᱣᱟ ᱴᱷᱮᱡ ᱵᱷᱤᱛᱨᱤ ᱛᱮ ᱥᱟᱱᱟᱢ ᱠᱚ ᱰᱷᱮᱨ ᱠᱚ ᱡᱚᱢ ᱠᱟᱫᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱚᱜᱼᱚᱭ ᱱᱟ᱾ ᱛᱚ ᱜᱟᱛᱮ ᱠᱚ, ᱛᱤᱱᱟᱹᱜ ᱠᱚᱥᱴᱚ ᱛᱮ ᱦᱩᱲᱩ ᱦᱩᱭᱩᱜ ᱠᱟᱱᱟ, ᱛᱤᱱᱟᱹᱜ ᱠᱷᱚᱨᱪᱟ ᱠᱟᱛᱮ, ᱟᱨ ᱱᱟᱦᱟᱜ ᱵᱤᱨ ᱥᱩᱠᱨᱤ ᱠᱚ ᱡᱚᱢ ᱠᱮᱫ ᱛᱟᱞᱮᱭᱟ, ᱛᱚ ᱟᱹᱰᱤ ᱜᱮ ᱫᱩᱠ ᱵᱩᱡᱷᱟᱹᱜ ᱠᱟᱱᱟ ᱦᱟᱸᱜ᱾ ᱛᱚ ᱫᱮᱞᱟ ᱵᱚᱱ ᱦᱟᱸᱜ ᱛᱮᱦᱮᱧ ᱫᱚ, ᱩᱱᱟᱹᱜ ᱫᱤᱱ ᱫᱚ ᱱᱟᱦᱟᱜ ᱵᱟᱹᱧ ᱧᱮᱞᱮᱫ ᱛᱟᱦᱮᱱᱟ, ᱛᱚ ᱛᱮᱦᱮᱧ ᱦᱮᱡ ᱠᱟᱛᱮᱧ ᱧᱮᱞ ᱠᱮᱫᱟ᱾ ᱛᱚ ᱛᱮᱦᱮᱧ ᱫᱚ ᱱᱟᱦᱟᱜ ᱤᱧ ᱞᱟᱹᱭ ᱠᱚᱣᱟ ᱥᱮᱱ ᱠᱟᱛᱮ ᱯᱷᱚᱨᱮᱥᱴᱟᱨ, ᱟᱨ ᱱᱚᱣᱟ ᱨᱮᱱᱟᱜ ᱡᱟᱦᱟᱱᱟᱜ ᱠᱷᱚᱛᱤ ᱯᱩᱨᱚᱱ ᱪᱟᱹᱦᱤ, ᱟᱨ ᱵᱟᱝᱠᱷᱟᱱ ᱫᱚ ᱠᱤᱪᱷᱩ ᱠᱚᱨᱟᱣ ᱦᱩᱭᱩᱜᱼᱟ᱾ ᱛᱚ ᱱᱚᱣᱟ ᱜᱮ ᱱᱟᱦᱟᱜ ᱧᱮᱧᱮᱞ ᱵᱟᱲᱟᱧ ᱦᱮᱡ ᱞᱮᱱᱟ᱾ ᱛᱚ ᱫᱮᱞᱟ ᱵᱚᱱ ᱧᱮᱞ ᱠᱮᱫᱟᱹᱧ, ᱮᱠᱫᱚᱢ ᱰᱷᱮᱨ ᱜᱮ ᱠᱷᱚᱛᱤ ᱠᱟᱱᱟ᱾ ᱱᱚᱣᱟ ᱴᱷᱮᱱ ᱤᱧ ᱧᱮᱞ ᱠᱮᱫᱟ, ᱟᱹᱰᱤ ᱜᱟᱱ ᱜᱮ ᱠᱷᱚᱛᱤ ᱠᱟᱱᱟ, ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚᱭ ᱞᱟᱝ᱾ ᱛᱚ ᱫᱮᱞᱟ ᱵᱚᱱ ᱧᱮᱞ ᱵᱟᱲᱟ ᱠᱮᱫᱟᱹᱧ ᱦᱟᱸᱜ, ᱟᱫᱚ ᱯᱷᱚᱨᱮᱥᱴᱟᱨ ᱪᱮᱫ ᱡᱚᱵᱟᱵ ᱮ ᱮᱢᱟᱹᱧ ᱠᱟᱱᱟ, ᱵᱟᱠᱷᱟᱡ ᱞᱟᱦᱟ ᱥᱮᱫ ᱡᱟᱦᱟᱱᱟᱜ ᱰᱤᱥᱤᱡᱮᱱ ᱦᱟᱛᱟᱣ ᱦᱩᱭᱩᱜᱼᱟ᱾ ᱛᱚ ᱰᱷᱮᱨ ᱜᱮᱠᱚ ᱡᱚᱢ ᱟᱠᱟᱫ ᱛᱟᱞᱮᱭᱟ ᱟᱞᱮᱭᱟᱜ ᱫᱚ ᱱᱟᱦᱟᱜ, ᱮᱠᱫᱚᱢ ᱯᱩᱨᱟᱹ ᱠᱷᱟᱡ ᱯᱩᱨᱟᱹ ᱜᱮᱠᱚ ᱡᱚᱢ ᱟᱠᱟᱫᱟ᱾ ᱱᱚᱜᱼᱚᱭ ᱧᱮᱞ ᱠᱤᱫᱟᱹᱧ, ᱟᱨ ᱟᱞᱮᱭᱟᱜ ᱠᱷᱮᱛ ᱜᱮ ᱵᱤᱥᱮᱥ ᱠᱟᱛᱮ ᱰᱷᱮᱨ ᱠᱚ ᱡᱚᱢ ᱟᱠᱟᱫᱟ, ᱮᱠᱫᱚᱢ ᱡᱚᱢ ᱪᱟᱵᱟ ᱟᱠᱟᱫᱟ ᱠᱚ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱱᱚᱜᱼᱚᱭ ᱞᱟᱝ ᱯᱩᱨᱟᱹ ᱠᱚ ᱡᱚᱢ ᱟᱠᱟᱫᱟ, ᱮᱠᱫᱚᱢ ᱡᱚᱢ ᱠᱟᱛᱮ ᱢᱟᱸᱰᱟ ᱪᱟᱵᱟ ᱟᱠᱟᱫᱟ ᱠᱚ ᱮᱠᱫᱚᱢ᱾ ᱯᱩᱨᱟᱹ ᱠᱚ ᱡᱚᱢ ᱟᱠᱟᱫ ᱜᱟᱛᱮ ᱠᱚ, ᱡᱚᱢ ᱠᱟᱛᱮ ᱮᱠᱫᱚᱢ ᱩᱡᱟᱹᱲ ᱟᱠᱟᱫᱟ ᱠᱚ᱾ ᱟᱫᱷᱟ ᱠᱷᱮᱛ ᱴᱟᱜ ᱜᱮᱠᱚ ᱡᱚᱢ ᱪᱟᱵᱟ ᱟᱠᱟᱫᱟ᱾ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱫᱮᱞᱟ ᱵᱚᱱ ᱦᱟᱸᱜ ᱯᱷᱚᱨᱮᱥᱴᱟᱨ ᱴᱷᱮᱱ ᱪᱟᱞᱟᱜᱼᱟ, ᱪᱮᱫ ᱡᱚᱵᱟᱵ ᱮ ᱮᱢᱟᱹᱧᱟ, ᱵᱟᱝᱠᱷᱟᱱ ᱫᱚ ᱠᱤᱪᱷᱩ ᱰᱤᱥᱤᱡᱮᱱ ᱦᱟᱛᱟᱣ ᱦᱩᱭᱩᱜᱼᱟ᱾ ᱧᱮᱞ ᱠᱮᱫ ᱛᱟᱵᱚᱱᱟᱹᱧ, ᱧᱮᱞ ᱠᱟᱛᱮ ᱟᱹᱰᱤ ᱠᱷᱟᱨᱟᱯ ᱵᱩᱡᱩᱜ ᱠᱟᱱᱟ᱾ ᱟᱹᱰᱤ ᱠᱚᱥᱴᱚ ᱛᱮ ᱦᱩᱲᱩ ᱠᱚ ᱦᱩᱭᱩᱜ ᱠᱟᱱᱟ, ᱟᱹᱰᱤ ᱠᱷᱚᱨᱪᱟ ᱛᱮ, ᱟᱨ ᱱᱟᱦᱟᱜ ᱠᱚ ᱡᱚᱢ ᱠᱟᱛᱮ ᱠᱚ ᱡᱮ ᱡᱟᱨ ᱞᱟᱹᱭ ᱠᱟᱫᱟ᱾ ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚᱭ ᱞᱟᱝ᱾ ᱛᱚ ᱧᱮᱞ ᱫᱟᱲᱮᱭᱟᱛᱟᱵᱚᱱ ᱠᱟᱱᱟ ᱯᱮ ᱜᱟᱛᱮ ᱠᱚ, ᱟᱹᱰᱤ ᱛᱮᱫ ᱠᱚ ᱡᱚᱢ ᱟᱠᱟᱫᱟ, ᱯᱩᱨᱟᱹ ᱠᱷᱟᱱ ᱯᱩᱨᱟᱹ ᱠᱚ ᱡᱚᱢ ᱟᱠᱟᱫᱟ, ᱮᱠᱫᱚᱢ ᱡᱚᱢ ᱪᱟᱵᱟ ᱟᱠᱟᱫᱟ ᱠᱚ ᱟᱫᱷᱟ ᱠᱷᱮᱛ᱾ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱵᱟᱹᱠᱤ ᱚᱱᱟ ᱠᱷᱮᱛ ᱠᱚᱫᱚ ᱱᱟᱦᱟᱜ ᱡᱚᱛᱚ ᱴᱷᱤᱠ ᱜᱮᱭᱟ, ᱩᱱᱠᱩᱣᱟᱜ ᱫᱚ ᱡᱮᱦᱮᱛᱩ ᱛᱟᱭᱚᱢ ᱜᱮᱭᱟ, ᱚᱱᱟ ᱠᱷᱟᱹᱛᱤᱨ ᱛᱮ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚ ᱱᱚᱣᱟ ᱠᱷᱮᱛ ᱦᱚᱸ ᱠᱟᱱᱟ ᱦᱟᱸᱜ ᱟᱞᱮᱭᱟᱜ ᱜᱮ᱾ ᱛᱚ ᱱᱚᱣᱟ ᱠᱷᱮᱛ ᱦᱚᱸ ᱯᱩᱨᱟᱹ ᱵᱤᱞᱤ ᱠᱟᱱᱟ ᱦᱩᱲᱩ ᱫᱚ ᱱᱟᱦᱟᱜ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱚᱣᱟ ᱠᱷᱮᱛ ᱨᱮᱫᱚ ᱱᱟᱦᱟᱜ ᱱᱤᱛᱚᱜ ᱦᱟᱹᱨᱤᱡ ᱫᱚ ᱵᱟᱝ ᱠᱚ ᱦᱮᱡ ᱟᱠᱟᱱᱟ, ᱟᱫᱚ ᱯᱚᱨᱮ ᱛᱮᱠᱚ ᱦᱤᱡᱩᱜᱼᱟ ᱥᱮ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱛᱟᱵᱚᱱ ᱠᱟᱱᱟ᱾ ᱛᱚ ᱱᱚᱜᱼᱚᱭ ᱱᱟᱦᱟᱜ ᱮᱠᱫᱚᱢ ᱟᱹᱰᱤ ᱪᱮᱦᱨᱟ, ᱟᱹᱰᱤ ᱱᱟᱯᱟᱭ ᱜᱮᱭᱟ ᱦᱩᱲᱩᱴᱟᱜ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱚᱰᱮ ᱫᱚ ᱱᱟᱦᱟᱜ ᱵᱟᱝ ᱠᱚ ᱡᱚᱢ ᱟᱠᱟᱜᱼᱟ, ᱱᱚᱜᱼᱚᱭ ᱞᱟᱝ ᱧᱮᱞᱮᱫ ᱛᱟᱵᱚᱱᱟᱯᱮ᱾ ᱱᱚᱰᱮ ᱫᱚ ᱱᱟᱦᱟᱜ ᱨᱤᱞᱟᱹᱢᱟᱞᱟ ᱜᱮᱭᱟ, ᱟᱫᱚ ᱯᱚᱨᱮᱨ ᱫᱤᱱ ᱨᱮᱠᱚ ᱦᱤᱡᱩᱜᱼᱟ ᱥᱮ ᱪᱮᱫ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱵᱟᱨᱭᱟ ᱠᱷᱮᱛ ᱫᱚ ᱱᱟᱦᱟᱜ, ᱛᱚ ᱜᱟᱛᱮ ᱠᱚ, ᱤᱧᱟᱹᱜ ᱛᱟᱭᱱᱚᱢ ᱨᱮ ᱡᱟᱦᱟᱸ ᱠᱷᱮᱛ ᱯᱮ ᱧᱮᱞ ᱮᱫᱟ, ᱱᱚᱣᱟ ᱠᱷᱮᱛ ᱨᱮᱫᱚ ᱱᱟᱦᱟᱜ ᱵᱟᱝ ᱠᱚ ᱡᱚᱢ ᱟᱠᱟᱫᱟ᱾ ᱛᱚ ᱫᱩᱠ ᱫᱚ ᱵᱩᱡᱩᱜ ᱠᱟᱱᱟ ᱱᱤᱭᱟᱹ ᱜᱮ ᱦᱟᱸᱜ, ᱟᱞᱮᱭᱟᱜ ᱠᱷᱮᱛ ᱜᱮ ᱵᱟᱪᱷᱟᱣ ᱵᱟᱪᱷᱟᱣ ᱛᱮᱠᱚ ᱡᱚᱢ ᱟᱠᱟᱫᱟ᱾ ᱟᱨ ᱟᱞᱮᱭᱟᱜ ᱠᱷᱮᱛ ᱫᱚ ᱱᱤᱭᱟᱹ ᱠᱷᱟᱹᱛᱤᱨ ᱜᱮᱠᱚ ᱡᱚᱢ ᱟᱠᱟᱫᱟ, ᱡᱮᱦᱮᱛᱩ ᱞᱟᱦᱟ ᱜᱮ ᱨᱚᱦᱚᱭ ᱛᱟᱦᱮᱸ ᱠᱟᱱᱟ ᱟᱨ ᱯᱩᱨᱟᱹ ᱵᱤᱞᱤ ᱠᱟᱱᱟ ᱟᱞᱮᱭᱟᱜ ᱠᱷᱮᱛ ᱫᱚ ᱱᱟᱦᱟᱜ, ᱟᱨ ᱵᱟᱹᱠᱤ ᱠᱚᱣᱟᱜ ᱫᱚ ᱟᱹᱣᱨᱤᱭᱟᱜᱼᱟ᱾ ᱚᱱᱟ ᱠᱷᱟᱹᱛᱤᱨ ᱛᱮ ᱱᱟᱦᱟᱜ ᱟᱞᱮᱭᱟᱜ ᱠᱷᱮᱛ ᱨᱮᱫᱚ ᱠᱚ ᱡᱚᱢ ᱟᱠᱟᱫᱼᱟ᱾ ᱵᱟᱱᱟᱨ ᱠᱷᱮᱛ ᱜᱮ, ᱵᱟᱨᱭᱟ ᱠᱷᱮᱛ ᱤᱧ ᱧᱮᱞ ᱠᱮᱫᱟ, ᱵᱟᱱᱟᱨ ᱠᱷᱮᱛ ᱨᱮᱜᱮ ᱟᱞᱮᱭᱟᱜ ᱠᱷᱮᱛ ᱨᱮᱜᱮ ᱵᱟᱪᱷᱟᱣ ᱠᱟᱛᱮ ᱠᱚ ᱡᱚᱢ ᱟᱠᱟᱫᱟ, ᱟᱨ ᱮᱴᱟᱜ ᱠᱷᱮᱛ ᱨᱮᱫᱚ ᱱᱟᱦᱟᱜ ᱵᱟᱝ ᱠᱚ ᱡᱚᱢ ᱟᱠᱟᱫᱟ᱾ ᱛᱚ ᱧᱮᱞ ᱵᱟᱲᱟ ᱨᱮ ᱠᱟᱹᱴᱤᱡ ᱫᱩᱠ ᱵᱩᱡᱷᱟᱹᱣ ᱮᱱᱟ, ᱡᱮᱦᱮᱛᱩ ᱟᱹᱰᱤ ᱠᱷᱚᱨᱪᱟ, ᱟᱹᱰᱤ ᱠᱚᱥᱴᱚ ᱛᱮ ᱦᱩᱲᱩ ᱠᱚ ᱨᱚᱦᱚᱭ ᱵᱟᱲᱟᱜ ᱠᱟᱱᱟ᱾ ᱛᱤᱱᱟᱹᱜ ᱠᱚᱥᱴᱚ ᱛᱮ ᱫᱟᱜ ᱠᱚ ᱵᱟᱭ ᱫᱟᱜ ᱮᱫᱟ, ᱚᱱᱠᱟ ᱜᱮ ᱠᱳᱱᱳ ᱨᱚᱠᱚᱢ ᱠᱟᱛᱮ ᱜᱟᱰᱟ ᱫᱟᱜ ᱛᱚᱞ ᱵᱟᱲᱟ ᱠᱟᱛᱮ ᱱᱟᱦᱟᱜ ᱞᱮ ᱪᱟᱥ ᱠᱟᱜᱼᱟ᱾ ᱟᱨ ᱦᱟᱸᱜ ᱥᱩᱠᱨᱤ ᱠᱚ ᱡᱚᱢ ᱠᱟᱜ ᱛᱟᱞᱮᱭᱟ, ᱛᱚ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱡᱟᱦᱟᱸ ᱞᱮᱠᱟ ᱠᱟᱛᱮ ᱱᱟᱦᱟᱜ ᱯᱷᱚᱨᱮᱥᱴᱟᱨ ᱫᱚ ᱦᱟᱸᱜ ᱤᱧ ᱵᱟᱲᱟᱭ ᱦᱚᱪᱚᱭᱮ ᱜᱮᱭᱟ, ᱟᱨ ᱱᱚᱣᱟ ᱨᱮᱱᱟᱜ ᱠᱷᱚᱛᱤ ᱯᱩᱨᱚᱱ ᱫᱚ ᱦᱟᱛᱟᱣ ᱜᱮ ᱦᱩᱭᱩᱜᱼᱟ ᱱᱟᱦᱟᱜ᱾ ᱯᱷᱳᱱᱟᱭ ᱦᱩᱭᱩᱜᱼᱟ, ᱟᱨ ᱵᱟᱝᱠᱷᱟᱱ ᱫᱚ ᱧᱮᱞ ᱦᱩᱭᱩᱜᱼᱟ ᱱᱟᱦᱟᱜ ᱪᱤᱠᱟᱹ ᱦᱩᱭᱩᱜ ᱠᱟᱱᱟ ᱢᱮᱱᱛᱮ᱾ ᱯᱷᱳᱱ ᱦᱟᱸᱜ ᱛᱮ ᱡᱩᱫᱤ ᱵᱟᱭ ᱦᱤᱡᱩᱜᱼᱟ, ᱢᱮᱱᱠᱷᱟᱱ ᱰᱟᱭᱨᱮᱠᱴ ᱪᱟᱞᱟᱜ ᱦᱩᱭᱩᱜᱼᱟ ᱱᱟᱦᱟᱜ᱾ ᱛᱚ ᱱᱚᱰᱮ ᱯᱮ ᱧᱮᱞᱮᱫ ᱛᱟᱵᱚᱱᱟ ᱜᱟᱛᱮ ᱠᱚ, ᱱᱚᱣᱟ ᱠᱷᱮᱛ ᱦᱚᱸ ᱱᱟᱦᱟᱜ ᱟᱞᱮᱭᱟᱜ ᱠᱟᱱ ᱜᱮᱭᱟ᱾ ᱛᱚ ᱱᱚᱣᱟ ᱠᱷᱮᱛ ᱨᱮᱱᱟᱜ ᱦᱩᱲᱩ ᱦᱚᱸ ᱮᱠᱫᱚᱢ ᱵᱤᱞᱤ ᱩᱛᱟᱹᱨ ᱟᱠᱟᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱰᱮ ᱫᱚ ᱱᱟᱦᱟᱜ ᱟᱥᱟᱭᱟᱹᱧ ᱥᱩᱠᱨᱤ ᱫᱚ ᱵᱟᱝ ᱠᱚ ᱡᱚᱢ ᱟᱠᱟᱫᱟ, ᱱᱚᱣᱟ ᱫᱚ ᱟᱡ ᱛᱮᱜᱮ ᱩᱞᱴᱟᱹᱣ ᱟᱠᱟᱱᱟ ᱦᱚᱭ ᱛᱮ, ᱧᱮᱞ ᱫᱟᱲᱮᱭᱟᱛᱟᱵᱚᱱ ᱠᱟᱱᱟ ᱯᱮ ᱱᱟᱦᱟᱜ᱾ ᱛᱚ ᱱᱚᱰᱮ ᱦᱚᱸ ᱦᱩᱲᱩ ᱫᱚ ᱵᱷᱟᱹᱞᱤ ᱜᱮᱭᱟ, ᱛᱚ ᱩᱞᱴᱟᱹᱣ ᱟᱠᱟᱱ ᱛᱮ ᱦᱟᱸᱜ ᱱᱚᱣᱟ ᱫᱚ ᱞᱚᱞᱟᱴ ᱦᱩᱲᱩ ᱠᱟᱱᱟ᱾ ᱩᱞᱴᱟᱹᱣ ᱞᱮᱱᱠᱷᱟᱡ ᱫᱚ ᱵᱟᱲᱟᱭ ᱛᱟᱵᱚᱱ ᱜᱮᱭᱟ ᱯᱮ ᱦᱟᱸᱜ, ᱱᱚᱣᱟ ᱞᱚᱞᱟᱴ ᱫᱚ ᱱᱟᱥᱮᱱᱟᱜ ᱛᱮᱜᱮ ᱦᱟᱸᱜ ᱯᱚᱝᱚᱜᱼᱟ᱾ ᱛᱚ ᱚᱱᱟ ᱦᱤᱥᱟᱹᱵ ᱛᱮ ᱩᱞᱴᱟᱹᱣ ᱠᱟᱛᱮ ᱜᱮ ᱱᱚᱣᱟ ᱫᱚ ᱡᱮᱛᱮᱱᱟᱜ ᱵᱟᱹᱲᱤᱡ ᱠᱟᱱᱟ᱾ ᱥᱩᱠᱨᱤ ᱠᱚᱫᱚ ᱱᱟᱦᱟᱜ ᱵᱟᱝ ᱠᱚ ᱡᱚᱢ ᱠᱟᱫᱟ ᱟᱨ ᱵᱟᱝ ᱠᱚ ᱠᱷᱚᱛᱤ ᱠᱟᱫᱟ ᱱᱚᱣᱟ ᱠᱷᱮᱛ ᱫᱚ ᱱᱟᱦᱟᱜ᱾ ᱛᱚ ᱧᱮᱞᱮᱫ ᱛᱟᱵᱚᱱᱟᱯᱮ ᱱᱚᱜᱼᱚᱭ ᱞᱟᱝ᱾ ᱱᱚᱜᱼᱚᱭ ᱞᱟᱝ ᱟᱹᱰᱤ ᱛᱮᱜᱮ ᱩᱞᱴᱟᱹᱣ ᱠᱟᱱᱟ ᱱᱟᱦᱟᱜ, ᱩᱞᱴᱟᱹ᱾ ᱛᱚ ᱱᱚᱣᱟ ᱫᱚ ᱦᱟᱸᱜ ᱡᱚᱢ ᱥᱩᱠᱨᱤ ᱫᱚ ᱱᱟᱦᱟᱜ ᱵᱟᱠᱚ ᱡᱚᱢ ᱠᱟᱫᱟ ᱱᱚᱣᱟ ᱫᱚ᱾ ᱩᱞᱴᱟᱹᱣ ᱜᱮ ᱩᱞᱴᱟᱹᱣ ᱟᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ ᱯᱩᱨᱟᱹ᱾ ᱟᱨ ᱩᱞᱴᱟ ᱠᱟᱛᱮ ᱵᱚᱦᱩᱛ ᱠᱷᱚᱛᱤ ᱠᱟᱱᱟ ᱜᱟᱛᱮ ᱠᱚ, ᱪᱤᱠᱟᱹᱭᱟᱯᱮ, ᱱᱚᱣᱟ ᱠᱳᱱᱳ ᱠᱚᱨᱟᱨ ᱛᱚ ᱵᱟᱝ᱾ ᱩᱞᱴᱟ ᱠᱟᱛᱮ ᱯᱚᱝ ᱠᱟᱱᱟ, ᱡᱟᱦᱟᱸ ᱠᱚ ᱤᱭᱟᱹ ᱠᱟᱱᱟ, ᱵᱤᱞᱤ ᱠᱟᱱᱟ ᱚᱱᱟ ᱫᱚ ᱱᱟᱜ, ᱟᱨ ᱡᱟᱦᱟᱸ ᱵᱟᱝ ᱵᱤᱞᱤ ᱠᱟᱱᱟ ᱚᱱᱟ ᱫᱚ ᱪᱮᱫ ᱥᱮᱭᱟᱜ ᱠᱟᱱᱟ᱾ ᱟᱨ ᱧᱮᱞ ᱫᱟᱲᱮᱭᱟᱜ ᱛᱟᱵᱚᱱ ᱠᱟᱱᱟ ᱯᱮ ᱱᱚᱜᱼᱚᱭ ᱞᱟᱝ ᱦᱩᱲᱩ ᱟᱹᱰᱤ ᱵᱮᱥ ᱜᱮ ᱦᱩᱭ ᱞᱮᱱ ᱛᱟᱦᱮᱱᱟ, ᱛᱚ ᱩᱞᱴᱟᱣ ᱠᱟᱛᱮ ᱱᱟᱜ ᱯᱩᱨᱟᱹ ᱠᱷᱚᱛᱤ ᱠᱟᱱᱟ᱾ ᱚᱠᱚᱭ ᱠᱚ ᱩᱞᱴᱟᱣ ᱠᱟᱱᱟ, ᱚᱸᱰᱮ ᱫᱚ ᱥᱩᱠᱨᱤ ᱫᱚ ᱵᱟᱝ ᱠᱚ ᱦᱮᱡ ᱠᱟᱱᱟ ᱱᱚᱣᱟᱴᱟᱜ ᱠᱷᱮᱛ ᱨᱮᱫᱚ᱾ ᱱᱚᱣᱟᱴᱟᱜ ᱠᱷᱮᱛ ᱨᱮᱫᱚ ᱦᱚᱭ ᱛᱮᱜᱮ ᱩᱞᱴᱟᱹᱣ ᱵᱟᱲᱟ ᱠᱟᱛᱮ ᱵᱟᱹᱲᱤᱡ ᱠᱟᱱᱟ᱾ ᱯᱩᱨᱟᱹ ᱜᱮ, ᱯᱩᱨᱟᱹ ᱜᱮ ᱩᱞᱴᱟᱹᱣ ᱠᱟᱱᱟ᱾ ᱛᱚ ᱧᱮᱞ ᱵᱟᱲᱟ ᱛᱮ ᱠᱟᱹᱴᱤᱡ ᱠᱷᱟᱨᱟᱯ ᱵᱩᱡᱷᱟᱹᱜ ᱠᱟᱱᱟ ᱜᱟᱛᱮ ᱠᱚ, ᱡᱮᱦᱮᱛᱩ ᱟᱹᱰᱤ ᱠᱚᱥᱴᱚ ᱛᱮ, ᱟᱹᱰᱤ ᱠᱷᱚᱨᱪᱟ ᱛᱮ ᱦᱩᱭᱩᱜ ᱠᱟᱱᱟ ᱪᱟᱥ ᱟᱵᱟᱫ ᱠᱚ᱾ ᱛᱚ ᱚᱱᱟ ᱦᱤᱥᱟᱹᱵ ᱛᱮ ᱛᱚ ᱜᱟᱛᱮ ᱠᱚ, ᱡᱚᱛᱚ ᱜᱮᱵᱚᱱ ᱢᱮᱱᱟ ᱦᱩᱲᱩ ᱠᱚᱫᱚ ᱞᱟᱦᱟ ᱨᱚᱦᱚᱭ ᱞᱮᱠᱷᱟᱡ ᱵᱮᱥ ᱦᱩᱭᱩᱜᱼᱟ, ᱱᱟᱯᱟᱭ ᱦᱩᱭᱩᱜᱼᱟ᱾ ᱟᱨ ᱚᱱᱟ ᱠᱷᱟᱹᱛᱤᱨ ᱜᱮ ᱡᱚᱛᱚ ᱠᱚ ᱟᱠᱵᱟᱠ ᱟᱯᱱᱟᱨᱟᱜ ᱜᱮ ᱢᱟᱲᱟᱝ ᱛᱮᱵᱚᱱ ᱨᱚᱦᱚᱭᱟ᱾ ᱛᱚ ᱢᱟᱲᱟᱝ ᱨᱚᱦᱚᱭ ᱠᱟᱛᱮ ᱦᱚᱸ ᱯᱷᱮᱨ ᱦᱮᱱᱟᱜᱼᱟ ᱜᱟᱛᱮ ᱠᱚ᱾ ᱧᱮᱞ ᱫᱟᱲᱮᱭᱟᱜ ᱠᱟᱱ ᱛᱟᱵᱚᱱᱟᱯᱮ ᱚᱱᱟ ᱫᱚ ᱱᱟᱜ ᱟᱞᱮ ᱢᱟᱲᱟᱝ ᱞᱮ ᱨᱚᱦᱚᱭ ᱞᱮᱫᱟ ᱥᱟᱱᱟᱢ ᱠᱷᱚᱱ ᱱᱚᱣᱟ, ᱢᱟᱱᱮ ᱟᱞᱮᱭᱟᱜ ᱥᱩᱨ ᱥᱩᱯᱩᱨ ᱡᱮᱛᱱᱟ ᱠᱷᱮᱛ ᱢᱮᱱᱟᱜᱼᱟ ᱟᱞᱮᱭᱟᱜ ᱵᱟᱠᱷᱮᱨ ᱨᱮᱱᱟᱜ, ᱛᱚ ᱚᱱᱟ ᱠᱚ ᱱᱟᱜ ᱡᱚᱛᱚ ᱠᱚ ᱞᱟᱦᱟ ᱞᱮ ᱨᱚᱦᱚᱭ ᱞᱮᱫ ᱛᱮ ᱟᱞᱮᱭᱟᱜ ᱦᱩᱲᱩ ᱫᱚ ᱱᱟᱜ ᱡᱚᱞᱫᱤ ᱜᱮ ᱦᱟᱨᱟᱭᱮᱱᱟ, ᱫᱟᱨᱮᱭᱮᱱᱟ ᱟᱨ ᱵᱤᱞᱤ ᱞᱮᱱ ᱛᱟᱦᱮᱱᱟ᱾ ᱛᱚ ᱚᱱᱟ ᱠᱷᱟᱹᱛᱤᱨ ᱛᱮ ᱱᱟᱜ ᱥᱩᱠᱨᱤ ᱠᱚᱦᱚᱸ ᱠᱚ ᱦᱮᱡ ᱮᱱᱟ᱾ ᱟᱨ ᱥᱩᱠᱨᱤ ᱠᱚᱫᱚ ᱱᱟᱜ ᱵᱟᱲᱟᱭ ᱜᱮᱭᱟ ᱯᱮ, ᱡᱟᱦᱟᱸ ᱠᱚ ᱯᱩᱨᱟᱹ ᱵᱤᱞᱤ ᱠᱚᱜᱼᱟ, ᱚᱱᱟ ᱠᱚᱜᱮ ᱱᱟᱜ ᱠᱚ ᱪᱚᱭᱮᱥᱟ᱾ ᱛᱚ ᱥᱩᱠᱨᱤ ᱫᱚ ᱡᱟᱥᱴ ᱟᱞᱮᱭᱟᱜ ᱜᱮᱠᱚ ᱧᱟᱢ ᱠᱮᱫᱟ ᱤᱱᱠᱟᱹᱱᱟᱜ ᱦᱩᱲᱩ ᱫᱚ ᱱᱟᱜ᱾ ᱚᱱᱟᱛᱮ ᱱᱟᱜ ᱟᱞᱮᱭᱟᱜ ᱠᱷᱮᱛ ᱜᱮ ᱵᱟᱪᱷᱟᱣ ᱵᱟᱪᱷᱟᱣ ᱛᱮ ᱵᱟᱨ ᱴᱷᱮᱡ ᱦᱮᱱᱟᱜᱼᱟ, ᱵᱟᱨ ᱴᱷᱮᱡ ᱥᱟᱺᱜᱤᱧ ᱥᱟᱺᱜᱤᱧ ᱛᱮ ᱢᱮᱱᱟᱜᱼᱟ, ᱵᱟᱱᱟᱨ ᱠᱷᱮᱛ ᱟᱞᱮᱭᱟᱜ ᱠᱷᱮᱛ ᱨᱮᱜᱮ ᱱᱟᱜ ᱠᱚ ᱡᱚᱢ ᱟᱠᱟᱫᱟ᱾ ᱛᱚ ᱧᱮᱞ ᱠᱟᱛᱮ ᱟᱹᱰᱤ ᱫᱩᱠᱠᱷᱚ ᱵᱩᱡᱩᱜ ᱠᱟᱱᱟ᱾ ᱟᱨ ᱚᱱᱟᱜᱮ ᱱᱟᱜ ᱟᱫᱚ ᱪᱮᱫ ᱪᱤᱠᱟᱹ ᱦᱩᱭᱩᱜ ᱠᱟᱱᱟ, ᱦᱤᱡᱩᱜ ᱠᱟᱱᱟ ᱯᱷᱚᱨᱮᱥᱴᱟᱨ ᱯᱷᱳᱱ ᱧᱮᱞ ᱦᱩᱭᱩᱜᱼᱟ, ᱵᱟᱝᱠᱷᱟᱱ ᱱᱚᱣᱟ ᱰᱟᱭᱨᱮᱠᱴ ᱪᱟᱞᱟᱜ ᱦᱩᱭᱩᱜᱼᱟ ᱨᱮᱧᱡᱽ ᱚᱯᱷᱤᱥ ᱛᱮ᱾ ᱡᱟᱦᱟᱱᱟᱜ ᱠᱷᱚᱛᱤ ᱯᱩᱨᱚᱱ ᱫᱚ ᱵᱮᱵᱚᱥᱛᱷᱟ ᱦᱩᱭᱩᱜᱼᱟ ᱥᱚᱨᱠᱟᱨ ᱴᱷᱮᱱ, ᱵᱟᱝᱠᱷᱟᱡ ᱛᱚ ᱟᱞᱮ ᱢᱟ ᱨᱮᱸᱜᱮᱡ ᱦᱚᱲ, ᱛᱤᱱᱟᱹᱜ ᱠᱚᱥᱴᱚ ᱛᱮ ᱠᱷᱚᱨᱪᱟ ᱠᱟᱛᱮ ᱪᱟᱥ ᱦᱩᱭᱩᱜ ᱠᱟᱱᱟ, ᱟᱨ ᱡᱩᱫᱤ ᱤᱱᱠᱟᱹ ᱠᱚ ᱡᱚᱢ ᱠᱟᱛᱮ ᱞᱮᱭᱟ ᱛᱚ ᱱᱟᱦᱟᱜ᱾ ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱥᱮᱛᱟᱜ᱾ ᱛᱚ ᱜᱟᱛᱮ ᱠᱚ, ᱦᱚᱞᱟᱱᱟᱜ ᱵᱷᱤᱰᱤᱭᱳ ᱟᱨᱚ ᱛᱮᱦᱮᱧ ᱠᱚᱱᱴᱤᱱᱤᱭᱩ ᱦᱩᱭᱩᱜ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ, ᱛᱮᱦᱮᱧ ᱫᱚ ᱟᱨᱚ ᱱᱟᱦᱟᱜ ᱤᱧ ᱦᱮᱡ ᱟᱠᱟᱱᱟ ᱠᱷᱮᱛ᱾ ᱟᱨ ᱦᱚᱞᱟ ᱡᱟᱦᱟᱸᱧ ᱩᱫᱩᱜ ᱟᱯᱮ ᱛᱟᱦᱮᱱᱟ, ᱥᱩᱠᱨᱤ ᱠᱚ ᱡᱚᱢ ᱵᱟᱲᱟ ᱟᱠᱟᱫᱟ, ᱟᱫᱚ ᱚᱱᱟ ᱡᱚᱢ ᱧᱮᱞ ᱠᱟᱛᱮ ᱜᱮ ᱢᱚᱱᱮ ᱡᱤᱣᱤ ᱠᱚ ᱠᱷᱟᱨᱟᱯ ᱵᱩᱡᱷᱟᱹᱣ ᱮᱱ ᱛᱟᱦᱮᱸᱫ᱾ ᱟᱫᱚ ᱛᱮᱦᱮᱧ ᱫᱚ ᱱᱚᱜᱼᱚ ᱱᱚᱣᱟ ᱠᱚ ᱟᱹᱜᱩ ᱦᱩᱭ ᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚ ᱱᱚᱣᱟ ᱠᱚ ᱵᱮᱱᱟᱣ ᱦᱩᱭ ᱠᱟᱱᱟ᱾ ᱱᱚᱣᱟ ᱫᱚ ᱦᱟᱸᱜ ᱠᱷᱮᱛ ᱨᱮ ᱵᱤᱫ ᱟᱜ ᱦᱩᱭᱩᱜᱼᱟ᱾ ᱯᱟᱪᱮᱫ ᱛᱷᱚᱲᱟ ᱛᱷᱚᱲᱤ ᱠᱚ ᱵᱚᱛᱚᱨᱚᱜ ᱠᱟᱱ ᱥᱩᱠᱨᱤ ᱠᱚ, ᱚᱱᱟ ᱠᱷᱟᱹᱛᱤᱨ ᱛᱮ ᱦᱟᱸᱜ ᱱᱚᱣᱟ ᱟᱹᱜᱩ ᱦᱩᱭ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱫᱚᱢᱮ ᱜᱟᱱ ᱵᱚᱨᱟ ᱟᱹᱜᱩ ᱦᱩᱭ ᱠᱟᱱᱟ᱾ ᱛᱚ ᱯᱨᱚᱛᱮᱠᱴᱟ ᱠᱷᱮᱛ ᱨᱮ ᱱᱤᱝᱠᱟ ᱰᱟᱝ ᱨᱮ ᱦᱟᱸᱜ ᱱᱤᱝᱠᱟ ᱵᱚᱨᱟ ᱞᱟᱜᱟᱣ ᱠᱟᱛᱮ ᱵᱚᱱ ᱵᱤᱭᱟᱜᱼᱟ᱾ ᱛᱚ ᱫᱮᱞᱟ ᱵᱚᱱ, ᱚᱱᱟ ᱠᱷᱟᱹᱛᱤᱨ ᱜᱮ ᱛᱮᱦᱮᱧ ᱫᱚ ᱦᱮᱡ ᱦᱩᱭ ᱠᱟᱱᱟ᱾ ᱛᱚ ᱫᱮᱞᱟ ᱵᱚᱱ ᱠᱷᱮᱛ ᱛᱟᱞᱟ ᱥᱮᱫ ᱜᱮ᱾ ᱱᱚᱜᱼᱚᱭ ᱞᱟᱝ ᱠᱷᱮᱛ ᱧᱮᱞᱮᱫ ᱛᱟᱵᱚᱱᱟᱯᱮ, ᱮᱠᱫᱚᱢ ᱯᱩᱨᱟᱹ ᱱᱚᱜᱼᱚ ᱱᱚᱣᱟ ᱴᱷᱮᱱᱟᱜ ᱠᱷᱮᱛ ᱫᱚ ᱱᱟᱜ ᱯᱩᱨᱟᱹ ᱠᱚ ᱡᱚᱢ ᱪᱟᱵᱟ ᱟᱠᱟᱫ ᱛᱟᱞᱮᱭᱟ ᱮᱠᱫᱚᱢ᱾ ᱟᱞᱮᱭᱟᱜ ᱠᱷᱮᱛ ᱜᱮ ᱱᱟᱜ, ᱟᱞᱮᱭᱟᱜ ᱜᱮ ᱡᱮᱦᱮᱛᱩ ᱞᱟᱦᱟ ᱛᱟᱦᱮᱸ ᱠᱟᱱᱟ, ᱚᱱᱟ ᱦᱤᱥᱟᱹᱵ ᱛᱮ᱾ ᱛᱚ ᱧᱮᱞᱮᱫ ᱛᱟᱵᱚᱱᱟᱯᱮ ᱜᱟᱛᱮ ᱠᱚ, ᱯᱷᱟᱭᱱᱟᱞᱤ ᱵᱤᱫ ᱦᱩᱭᱱᱟ ᱱᱚᱰᱮ ᱫᱚ ᱱᱚᱜᱼᱚ ᱱᱚᱝᱠᱟ᱾ ᱢᱚᱱᱮ ᱥᱟᱱᱛᱤ ᱞᱟᱹᱜᱤᱫ ᱵᱤᱫ ᱦᱩᱭᱱᱟ, ᱵᱚᱛᱚᱨᱚᱜ ᱨᱮᱦᱚᱸ ᱠᱚ ᱵᱟᱝ ᱨᱮᱦᱚᱸ ᱧᱮᱞ ᱫᱟᱲᱮᱭᱟᱛᱟᱵᱚᱱ ᱠᱟᱱᱟ ᱯᱮ᱾ ᱱᱚᱜᱼᱚᱭ ᱞᱟᱝ ᱵᱤᱫ ᱦᱚᱴᱚ ᱟᱹᱫᱤᱧ, ᱟᱨ ᱫᱮᱞᱟ ᱵᱚᱱ ᱦᱟᱸᱜ ᱟᱨᱚ ᱵᱟᱨᱭᱟ ᱯᱮᱭᱟ ᱠᱷᱮᱛ ᱢᱮᱱᱟᱜᱼᱟ, ᱚᱱᱟ ᱨᱮᱦᱚᱸ ᱵᱤᱫ ᱵᱟᱲᱟ ᱦᱩᱭᱩᱜᱼᱟ᱾ ᱛᱚ ᱫᱮᱞᱟ ᱵᱚᱱ ᱪᱟᱞᱟᱜ ᱦᱩᱭᱩᱜ ᱠᱟᱱᱟ᱾